ᱠᱟᱹᱭ ᱠᱚ ᱤᱠᱟᱹ ᱧᱟᱢᱚᱜ ᱞᱟᱹᱜᱤᱫ ᱫᱷᱚᱨᱚᱢ ᱨᱮᱱᱟᱜ ᱠᱟᱨᱵᱟᱨ, ᱫᱷᱚᱨᱚᱢ ᱢᱟᱲᱟᱝ ᱨᱮᱜᱮ ᱞᱟᱹᱭ ᱦᱩᱭᱱᱟ, ᱟᱵᱚᱣᱟᱜ ᱡᱟᱦᱟᱸ ᱱᱤᱛ ᱱᱮᱭᱟᱢ, ᱢᱮᱱᱫᱚ ᱱᱮᱭᱟᱢ ᱟᱪᱟᱨ ᱯᱟᱞᱚᱱ, ᱡᱟᱦᱟᱸ ᱫᱚ ᱯᱚᱵᱤᱛᱨᱚ ᱛᱟᱦᱮᱸ ᱠᱟᱛᱮ ᱡᱟᱦᱟᱸ ᱫᱚ ᱫᱷᱚᱨᱚᱢ ᱰᱟᱦᱟᱨ ᱥᱮᱫ ᱢᱚᱱᱮ ᱡᱤᱣᱤ ᱪᱮᱛᱟᱱ ᱥᱮᱫ ᱨᱟᱠᱟᱵ ᱤᱫᱤ ᱨᱮᱱᱟᱜ ᱜᱮ ᱫᱷᱚᱨᱚᱢ ᱰᱟᱦᱟᱨ ᱥᱮ ᱫᱷᱚᱨᱚᱢ ᱡᱤᱭᱚᱱ ᱵᱚᱱ ᱢᱮᱛᱟᱜ ᱠᱟᱱᱟ᱾ ᱚᱱᱟ ᱞᱟᱹᱭ ᱠᱟᱱᱟ᱾ ᱛᱟᱦᱞᱮ ᱠᱟᱹᱭ ᱠᱚ ᱤᱠᱟᱹ ᱧᱟᱢᱚᱜ ᱞᱟᱹᱜᱤᱫ ᱫᱷᱚᱨᱚᱢ ᱨᱮᱱᱟᱜ ᱠᱟᱨᱵᱟᱨ, ᱪᱟᱸᱫᱚ ᱜᱟᱲ ᱛᱮ ᱤᱫᱤ ᱨᱤᱱᱤᱡ ᱢᱟᱨᱟᱝ ᱵᱩᱨᱩ ᱨᱟᱭᱵᱟᱨ᱾ ᱪᱟᱸᱫᱚ ᱜᱟᱲ ᱛᱮ ᱡᱩᱫᱤ ᱟᱵᱚ ᱪᱟᱞᱟᱜ, ᱪᱟᱸᱫᱚ ᱜᱟᱲ ᱢᱟᱱᱮ ᱜᱚᱡ ᱯᱚᱨᱮ ᱦᱚᱸ ᱪᱟᱸᱫᱚ ᱜᱟᱲ ᱠᱚ ᱪᱟᱞᱟᱜ, ᱚᱱᱟ ᱫᱚ ᱵᱟᱝ᱾ ᱮᱢᱱᱤ ᱛᱮᱜᱮ ᱱᱟᱭ ᱱᱟᱯᱟᱭ ᱛᱟᱦᱮᱱ ᱞᱟᱹᱜᱤᱫ ᱛᱮ ᱡᱟᱦᱟᱸ ᱪᱟᱸᱫᱚ ᱜᱟᱲ ᱵᱚᱱ ᱢᱮᱱᱟ, ᱫᱷᱚᱨᱚᱢ ᱰᱟᱦᱟᱨ ᱥᱮ ᱫᱷᱚᱨᱚᱢ ᱴᱷᱟᱶ ᱵᱚᱱ ᱢᱮᱱᱟ, ᱚᱱᱮ ᱚᱱᱟ ᱡᱤᱱᱤᱥ᱾ ᱛᱟᱦᱞᱮ ᱫᱷᱚᱨᱚᱢ ᱴᱷᱟᱶ ᱨᱮ ᱛᱟᱦᱮᱱ ᱞᱟᱹᱜᱤᱫ ᱡᱟᱦᱟᱸ, ᱚᱱᱟ ᱞᱟᱹᱜᱤᱫ ᱛᱮᱫᱚ ᱟᱵᱚ ᱢᱟᱨᱟᱝ ᱵᱩᱨᱩ ᱥᱟᱵᱮ ᱜᱮ ᱦᱩᱭᱩᱜᱼᱟ᱾ ᱴᱷᱟᱹᱠᱩᱨ ᱛᱩᱞᱩᱡ ᱩᱱᱤ ᱨᱮᱱᱟᱜ ᱟᱹᱰᱤ ᱢᱮᱱᱟᱜ ᱥᱟᱹᱜᱟᱹᱭ, ᱩᱱᱤ ᱵᱟᱲᱮ ᱥᱟᱵᱮ ᱯᱮ ᱦᱳ ᱯᱟᱨᱟᱝᱜᱚᱛᱮ ᱞᱟᱹᱞᱟᱹᱭ᱾ ᱛᱟᱦᱞᱮ ᱟᱵᱚ ᱡᱮ ᱱᱚᱜᱼᱚᱭ ᱯᱟᱯ ᱨᱮ ᱥᱮ ᱠᱟᱹᱭ ᱨᱮ ᱢᱮᱱᱟᱜ ᱵᱚᱱᱟ, ᱱᱚᱣᱟ ᱠᱷᱚᱡ ᱯᱟᱨᱟᱝᱜᱚᱛ ᱧᱟᱢ ᱞᱟᱹᱜᱤᱫ ᱥᱮ ᱯᱟᱨᱟᱝᱜᱚᱛ ᱰᱟᱦᱟᱨ ᱧᱟᱢ ᱞᱟᱹᱜᱤᱫ ᱛᱮ ᱩᱱᱤ ᱥᱟᱵᱮ ᱦᱩᱭᱩᱜᱼᱟ, ᱩᱱᱤᱜᱮ ᱯᱟᱨᱟᱝᱜᱚᱛᱮ ᱞᱟᱹᱭ ᱟᱵᱚᱱᱟᱭ᱾ ᱟᱞᱚ ᱥᱮᱯᱮ ᱟᱞᱜᱟᱭᱟ ᱟᱯᱮ ᱨᱮᱭᱟᱜ ᱢᱚᱱᱮ, ᱚᱸᱵᱟᱜ ᱠᱟᱛᱮ ᱱᱮᱦᱚᱨᱮ ᱯᱮ ᱡᱟᱣᱜᱮ ᱜᱷᱚᱱᱮ ᱜᱷᱚᱱᱮ᱾ ᱛᱟᱦᱞᱮ ᱩᱱᱤ ᱫᱮᱵᱟ ᱥᱮᱵᱟᱭᱮ, ᱩᱱᱤ ᱱᱮᱦᱚᱨᱟᱭ, ᱚᱱᱟ ᱠᱟᱛᱷᱟ ᱞᱟᱹᱭ ᱦᱩᱭ ᱠᱟᱱᱟ᱾ ᱫᱤᱱ ᱫᱤᱱ ᱛᱮ ᱪᱟᱞᱟᱜ ᱠᱟᱱᱟ ᱫᱤᱱ ᱫᱚ ᱦᱟᱨᱮ ᱯᱷᱟᱨᱮ, ᱯᱟᱯ ᱨᱮᱜᱮ ᱵᱚᱱ ᱡᱚᱵᱮ ᱟᱠᱟᱱ, ᱯᱟᱯ ᱨᱮᱜᱮ ᱵᱚᱱ ᱡᱚᱵᱮᱜ ᱠᱟᱱᱟ ᱟᱵᱚᱱ ᱵᱟᱨᱮ ᱵᱟᱨᱮ᱾ ᱫᱤᱱ ᱫᱚ ᱵᱟᱝ ᱛᱤᱸᱜᱩ ᱛᱷᱤᱨ ᱛᱟᱦᱮᱱ ᱠᱟᱱᱟ, ᱫᱤᱱ ᱫᱚ ᱪᱟᱞᱟᱜ ᱠᱟᱱᱟ, ᱚᱱᱠᱟᱜᱮ ᱫᱤᱱ ᱦᱤᱞᱳᱜ ᱜᱮ ᱯᱟᱯ ᱨᱮ, ᱯᱟᱯ ᱨᱮ, ᱯᱟᱯ ᱨᱮ ᱜᱟᱰᱞᱟᱜ ᱥᱮᱫ ᱜᱮᱵᱚᱱ ᱠᱷᱟᱸᱡᱚ ᱤᱫᱤᱜ ᱠᱟᱱᱟ᱾ ᱵᱟᱹᱱᱩᱜ ᱛᱟᱵᱚᱱ ᱟᱹᱠᱤᱞ ᱫᱤᱥᱟᱹ, ᱢᱮᱫ ᱦᱚᱸ ᱛᱩᱞᱩᱜ ᱜᱮᱭᱟ, ᱦᱚᱲ ᱠᱚ ᱨᱚᱲᱟᱜ ᱠᱟᱛᱷᱟ ᱟᱸᱡᱚᱢ ᱞᱩᱛᱩᱨ ᱠᱟᱞᱟ ᱜᱮᱭᱟ᱾ ᱪᱤᱠᱟᱹ ᱛᱮᱵᱚᱱ ᱛᱟᱲᱟᱢ ᱟᱵᱚ, ᱨᱟᱹᱯᱩᱫ ᱜᱮᱭᱟ ᱠᱟᱴᱟ, ᱥᱟᱱᱟᱢ ᱛᱮᱵᱚᱱ ᱠᱷᱟᱴᱚᱭᱮᱱᱟ, ᱵᱟᱹᱱᱩᱜ ᱟᱴᱟ ᱥᱟᱴᱟ᱾ ᱱᱚᱜᱼᱚ ᱱᱚᱝᱠᱟᱱ ᱟᱵᱚᱣᱟᱜ ᱚᱵᱚᱥᱛᱷᱟ, ᱡᱟᱦᱟᱸ ᱫᱚ ᱥᱩᱵᱷᱚᱡᱤᱛ ᱵᱟᱹᱵᱩᱭ ᱞᱟᱹᱭ ᱟᱹᱫᱤᱧᱟ ᱡᱮ ᱱᱩᱭᱟᱜ ᱥᱚᱢᱟᱡᱽ ᱫᱚᱨᱥᱚᱱ ᱥᱮ ᱫᱚᱨᱥᱚᱱ ᱵᱷᱟᱵᱽᱱᱟ ᱥᱮ ᱫᱷᱚᱨᱚᱢ ᱵᱷᱟᱵᱽᱱᱟ ᱪᱮᱫ, ᱱᱚᱜᱼᱚ ᱱᱚᱸᱰᱮ ᱠᱷᱚᱱᱟᱜ ᱵᱚᱱ ᱧᱟᱢᱮᱫ ᱛᱟᱭᱟ᱾ ᱟᱵᱚ ᱪᱮᱫ ᱞᱮᱠᱟᱱ ᱦᱚᱲ ᱠᱟᱱᱟ ᱵᱚᱱ? ᱟᱹᱠᱤᱞ ᱫᱤᱥᱟᱹ ᱦᱚᱸ ᱵᱟᱹᱱᱩᱜᱼᱟ, ᱢᱮᱫ ᱦᱚᱸ ᱛᱚᱞᱚᱜ ᱜᱮᱭᱟ, ᱛᱩᱞᱩᱜ ᱜᱮᱭᱟ, ᱱᱚᱜᱼᱚ ᱱᱚᱝᱠᱟᱱ ᱠᱟᱛᱷᱟᱭ ᱞᱟᱹᱭ ᱠᱟᱫᱟ᱾ ᱢᱮᱫ ᱛᱮᱦᱚᱸ ᱴᱷᱤᱠ ᱴᱷᱟᱠ ᱵᱟᱵᱚᱱ ᱧᱮᱞ ᱧᱟᱢᱮᱫ ᱠᱚᱣᱟ, ᱱᱚᱝᱠᱟᱱ ᱚᱵᱚᱥᱛᱷᱟ ᱨᱮ ᱢᱮᱱᱟᱜ ᱵᱚᱱᱟ᱾ ᱟᱨ ᱦᱚᱲ ᱠᱚ ᱨᱚᱲᱟᱜ ᱠᱟᱛᱷᱟ ᱟᱸᱡᱚᱢ ᱞᱩᱛᱩᱨ ᱠᱟᱞᱟ ᱜᱮᱭᱟ, ᱞᱩᱛᱩᱨ ᱦᱚᱸ ᱠᱷᱟᱴᱚ ᱜᱮᱭᱟ, ᱞᱩᱛᱩᱨ ᱛᱮᱦᱚᱸ ᱵᱟᱵᱚᱱ ᱟᱸᱡᱚᱢ ᱮᱫᱟ᱾ ᱟᱨ ᱪᱤᱠᱟᱹ ᱛᱮᱵᱚᱱ ᱛᱟᱲᱟᱢᱟ? ᱠᱟᱴᱟ ᱦᱚᱸ ᱨᱟᱹᱯᱩᱫ ᱜᱮᱭᱟ, ᱥᱟᱱᱟᱢᱟᱜ ᱛᱮᱵᱚᱱ ᱠᱷᱟᱴᱚ ᱠᱟᱱᱟ, ᱡᱚᱛᱚᱣᱟᱜ ᱛᱮ ᱱᱚᱜᱼᱚ ᱱᱚᱝᱠᱟ, ᱢᱮᱫ ᱛᱮ, ᱞᱩᱛᱩᱨ ᱛᱮ, ᱡᱟᱸᱜᱟ ᱛᱮ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ, ᱡᱚᱛᱚ ᱛᱮ ᱠᱷᱟᱴᱚ ᱪᱟᱵᱟᱣ ᱠᱟᱱᱟ ᱵᱚᱱ᱾ ᱢᱚᱬᱮ ᱠᱚᱠᱚ ᱦᱚᱦᱚᱭᱮᱫᱟ, ᱵᱟᱝ ᱵᱚ ᱞᱩᱛᱩᱨ ᱮᱫᱟ᱾ ᱡᱟᱦᱮᱨ ᱵᱩᱲᱦᱤ ᱜᱟᱹᱣᱤᱡ ᱨᱮᱦᱚᱸ ᱵᱟᱝ ᱵᱚ ᱠᱚᱭᱚᱜ ᱮᱫᱟ᱾ ᱟᱸᱫᱤᱫ ᱫᱩᱸᱫᱤᱫ ᱵᱚᱭᱦᱟ ᱡᱚᱛᱚ ᱯᱟᱯ ᱛᱮᱜᱮ ᱵᱚᱱ ᱜᱷᱳᱨᱚᱜ, ᱫᱷᱚᱨᱚᱢ ᱪᱟᱸᱫᱚᱭ ᱦᱚᱦᱚᱭ ᱨᱮᱦᱚᱸ ᱵᱟᱝ ᱚᱸᱰᱮ ᱵᱚ ᱥᱳᱨᱳᱜ᱾ ᱛᱟᱦᱞᱮ ᱢᱚᱬᱮ ᱠᱚ, ᱮᱱᱛᱚ ᱱᱟᱦᱟᱜ ᱵᱚᱸᱜᱟ ᱵᱩᱨᱩ, ᱢᱟᱲᱟᱝ ᱨᱤᱧ ᱞᱟᱹᱭ ᱠᱮᱫᱟ, ᱵᱚᱸᱜᱟ ᱵᱩᱨᱩ ᱥᱟᱶ ᱢᱟᱹᱱᱢᱤᱭᱟᱜ ᱥᱟᱹᱜᱟᱹᱭ ᱪᱮᱫ ᱞᱮᱠᱟ, ᱱᱚᱸᱰᱮ ᱠᱷᱚᱱ ᱜᱮᱵᱚᱱ ᱧᱟᱢᱟ᱾ ᱢᱚᱬᱮ ᱠᱚᱠᱚ ᱦᱚᱦᱚᱭᱮᱫᱟ, ᱦᱚᱦᱚ ᱟᱵᱚᱱ ᱠᱟᱱᱟ ᱠᱚ ᱱᱟᱯᱟᱭ ᱰᱟᱦᱟᱨ, ᱫᱷᱚᱨᱚᱢ ᱰᱟᱦᱟᱨ ᱥᱮᱫ ᱪᱟᱪᱚᱜ ᱞᱟᱹᱜᱤᱫ, ᱢᱮᱱᱠᱷᱟᱱ ᱵᱟᱝ ᱵᱚ ᱞᱩᱛᱩᱨ ᱮᱫᱟ, ᱞᱩᱛᱩᱨ ᱢᱟ ᱠᱷᱟᱴᱚ ᱜᱮᱛᱟ ᱵᱚᱱᱟ᱾ ᱛᱟᱨᱯᱚᱨᱮ ᱞᱟᱹᱭ ᱦᱩᱭ ᱠᱟᱱᱟ, ᱟᱸᱫᱤᱫ ᱡᱟᱦᱮᱨ ᱵᱩᱲᱦᱤᱭ ᱜᱟᱹᱣᱤᱡ ᱮᱫᱟ, ᱚᱱᱛᱮ ᱦᱚᱸ ᱵᱟᱵᱚᱱ ᱠᱚᱭᱚᱜ ᱮᱫᱟ᱾ ᱢᱟᱲᱟᱝ ᱨᱮᱜᱮ ᱞᱟᱹᱭ ᱦᱩᱭ ᱠᱟᱱᱟ, ᱟᱵᱚᱣᱟᱜ ᱢᱮᱫ ᱫᱚ ᱛᱩᱞᱩᱜ ᱜᱮᱭᱟ, ᱢᱟᱱᱮ ᱛᱚᱞᱚᱜ ᱜᱮᱭᱟ, ᱛᱚᱞᱚᱜ ᱜᱮᱭᱟ, ᱢᱟᱱᱮ ᱴᱷᱤᱠ ᱴᱷᱟᱠ ᱵᱟᱵᱚᱱ ᱧᱮᱞ ᱧᱟᱢᱟ᱾ ᱛᱟᱦᱞᱮ ᱱᱚᱜᱼᱚ ᱱᱚᱝᱠᱟ ᱟᱸᱫᱤᱫ ᱫᱩᱸᱫᱤᱫ ᱵᱚᱭᱦᱟ ᱡᱚᱛᱚ ᱯᱟᱯ ᱛᱮᱜᱮ ᱵᱚᱱ ᱜᱷᱳᱨᱚᱜᱼᱟ᱾ ᱦᱟᱱᱮ ᱢᱟᱲᱟᱝ ᱨᱮᱜᱮ ᱞᱟᱹᱭ ᱦᱩᱭᱱᱟ, ᱫᱤᱱ ᱫᱤᱱ ᱯᱟᱯ ᱨᱮᱜᱮ ᱵᱚᱱ ᱠᱷᱟᱸᱡᱚᱜ ᱠᱟᱱᱟ, ᱯᱟᱯ ᱨᱮᱜᱮ ᱵᱚᱱ ᱠᱷᱟᱸᱡᱚᱜ ᱠᱟᱱᱟ᱾ ᱛᱟᱦᱞᱮ ᱯᱟᱯ ᱨᱮ ᱜᱷᱳᱨ ᱪᱟᱵᱟᱜ ᱠᱟᱱᱟ ᱵᱚᱱ᱾ ᱟᱨ ᱫᱷᱚᱨᱚᱢ ᱪᱟᱸᱫᱚ, ᱫᱷᱚᱨᱚᱢ ᱢᱮᱱᱛᱮ ᱫᱚ, ᱫᱷᱚᱨᱚᱢ ᱪᱟᱸᱫᱚ ᱢᱮᱱᱛᱮ ᱫᱚ ᱥᱤᱥᱤᱨᱡᱟᱹᱣᱤᱡ ᱡᱩᱫᱤ ᱵᱚᱱ ᱵᱩᱡᱷᱟᱹᱭᱟ, ᱛᱟᱦᱞᱮ ᱩᱱᱤ ᱦᱚᱦᱚ ᱟᱵᱚᱱ ᱠᱟᱱᱟ, ᱚᱸᱰᱮ ᱫᱚ ᱵᱟᱝ ᱵᱚᱱ ᱥᱩᱨᱩᱜ ᱠᱟᱱᱟ᱾ ᱮᱨᱯᱚᱨᱮ ᱟᱥᱚᱞ ᱠᱟᱛᱷᱟᱭ ᱞᱟᱹᱭᱫᱟᱭ, ᱯᱟᱯ ᱛᱮ ᱠᱟᱬᱟ ᱞᱩᱛᱩᱨ ᱠᱟᱞᱟ ᱨᱟᱹᱯᱩᱫ ᱠᱟᱴᱟ ᱦᱚᱲᱟᱜ, ᱢᱟᱨᱟᱝ ᱵᱩᱨᱩ ᱥᱚᱦᱚᱫ ᱵᱮᱜᱚᱨ ᱵᱟᱝᱜᱮ ᱱᱮᱦᱚᱨ ᱜᱚᱲᱦᱟᱜ, ᱵᱟᱝᱜᱮ ᱜᱚᱲᱦᱟᱜᱼᱟ᱾ ᱛᱟᱦᱞᱮ ᱚᱱᱮ ᱡᱟᱦᱟᱸ ᱛᱤᱱᱟᱹᱜ ᱱᱚᱰᱮ ᱦᱟᱹᱵᱤᱡ ᱵᱚᱱ ᱞᱟᱹᱭ ᱠᱮᱫᱟ, ᱱᱚᱰᱮ ᱠᱷᱚᱡ ᱜᱮᱭ ᱞᱟᱹᱭᱫᱟ, ᱯᱟᱯ ᱛᱮ, ᱯᱟᱯ ᱛᱮ ᱢᱟᱱᱮ ᱠᱟᱹᱭ ᱛᱮ ᱠᱟᱬᱟᱣ ᱠᱟᱱᱟ ᱵᱚᱱ, ᱠᱟᱹᱭ ᱛᱮ ᱥᱮ ᱯᱟᱯ ᱛᱮ ᱞᱩᱛᱩᱨ ᱠᱟᱞᱟ ᱟᱠᱟᱱᱟ, ᱢᱟᱱᱮ ᱠᱷᱟᱴᱚ ᱟᱠᱟᱱᱟ᱾ ᱚᱱᱟ ᱯᱟᱯ ᱛᱮᱜᱮ ᱡᱟᱸᱜᱟ ᱦᱚᱸ ᱢᱟᱱᱮ ᱨᱟᱹᱯᱩᱫ ᱠᱟᱴᱟ ᱜᱮᱭᱟ, ᱢᱟᱱᱮ ᱚᱠᱟ ᱥᱮᱫ ᱦᱚᱸ ᱵᱟᱵᱚᱱ ᱛᱟᱲᱟᱢ ᱞᱟᱦᱟ ᱫᱟᱲᱮᱭᱟᱜᱼᱟ᱾ ᱴᱷᱤᱠ ᱜᱮᱭᱟ? ᱱᱚᱜᱼᱚ ᱱᱚᱝᱠᱟᱱ ᱚᱵᱚᱥᱛᱷᱟ ᱠᱷᱚᱱ ᱡᱩᱫᱤ ᱟᱵᱚ ᱵᱚᱱ ᱱᱮᱦᱚᱨᱟ, ᱢᱮᱱᱫᱚ ᱫᱷᱚᱨᱚᱢ ᱰᱟᱦᱟᱨ ᱥᱮᱫ ᱡᱩᱫᱤ ᱵᱚᱱ ᱛᱟᱲᱟᱢ ᱞᱟᱹᱜᱤᱫᱚᱜᱼᱟ ᱥᱮ ᱞᱟᱦᱟᱜ ᱞᱟᱹᱜᱤᱫᱚᱜᱼᱟ, ᱛᱟᱦᱚᱞᱮ ᱢᱟᱨᱟᱝ ᱵᱩᱨᱩ ᱥᱟᱵᱮ ᱦᱩᱭᱩᱜ ᱛᱟᱵᱚᱱᱟ᱾ ᱢᱟᱨᱟᱝ ᱵᱩᱨᱩ ᱥᱚᱦᱚᱫ ᱵᱮᱜᱚᱨ, ᱩᱱᱤᱭᱟᱜ ᱜᱚᱲᱚ ᱥᱚᱯᱚᱦᱚᱫ ᱵᱟᱵᱚᱱ ᱧᱟᱢ ᱞᱮᱠᱷᱟᱱ ᱟᱵᱚ ᱵᱟᱵᱚᱱ ᱞᱟᱦᱟ ᱫᱟᱲᱮᱭᱟᱜᱼᱟ᱾ ᱫᱷᱚᱨᱚᱢ ᱰᱟᱦᱟᱨ ᱛᱟᱲᱟᱢ ᱫᱚ